ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱵᱤᱴᱤ, ᱡᱚᱦᱟᱨ ᱜᱚᱫ ᱢᱮ᱾ ᱡᱚᱦᱟᱨ᱾ ᱵᱤᱴᱤ ᱦᱚᱸᱭ ᱡᱚᱦᱟᱨ ᱠᱮᱜᱼᱟᱭ᱾ ᱛᱮᱦᱮᱧ ᱫᱚ ᱥᱟᱶᱨᱮ ᱵᱤᱴᱤ ᱢᱮᱱᱟᱭᱟ, ᱠᱩᱥᱤ ᱨᱟᱹᱥᱠᱟᱹ ᱨᱮ ᱢᱮᱱᱟᱭ ᱠᱟᱫᱮᱭᱟ᱾ ᱛᱚ ᱡᱷᱚᱛᱚ ᱠᱷᱚᱡ ᱨᱟᱹᱥᱠᱟᱹ ᱨᱮᱱᱟᱜ ᱠᱟᱛᱷᱟ ᱫᱚ ᱦᱩᱭᱩᱜ ᱠᱟᱱᱟ, ᱛᱮᱦᱮᱧ ᱫᱚ ᱵᱤᱴᱤᱭᱟᱜ ᱥᱯᱮᱥᱟᱞ ᱰᱮ ᱠᱟᱱᱟ, ᱥᱯᱮᱥᱟᱞ ᱫᱤᱱ ᱠᱟᱱᱟ᱾ ᱟᱨ ᱛᱮᱦᱮᱧᱚᱜ ᱵᱤᱴᱤ 2 ᱥᱮᱨᱢᱟᱭ ᱯᱩᱨᱟᱹᱣᱮᱱᱟᱭ᱾ ᱢᱮᱱᱫᱚ ᱛᱮᱦᱮᱧ 29 ᱛᱟᱹᱨᱤᱠᱷ ᱠᱟᱱᱟ ᱦᱟᱸᱜ, ᱥᱮᱯᱴᱮᱢᱵᱚᱨ 29᱾ ᱦᱮᱸ᱾ ᱟᱨ ᱥᱮᱯᱴᱮᱢᱵᱚᱨ 29 ᱨᱮᱜᱮ ᱦᱟᱸᱜ ᱮ ᱡᱟᱱᱟᱢ ᱞᱮᱱᱟᱭ 2022 ᱨᱮ᱾ ᱦᱮᱸ᱾ ᱟᱨ 2023 ᱦᱟᱸᱜ ᱢᱤᱫ ᱥᱮᱨᱢᱟ, ᱟᱨ ᱱᱚᱣᱟ ᱦᱟᱸᱜ 2024, 2 ᱥᱮᱨᱢᱟᱭ ᱯᱩᱨᱟᱹᱣᱮᱱᱟᱭ᱾ 2023 ᱨᱮᱱᱟᱜ ᱥᱮᱯᱴᱮᱢᱵᱚᱨ 29 ᱛᱟᱹᱨᱤᱠᱷ ᱫᱚ ᱥᱚᱠᱛᱚᱭ ᱨᱩᱣᱟᱹᱜ ᱠᱟᱱ ᱛᱟᱦᱮᱸᱜ ᱟᱭ᱾ ᱵᱟᱹᱨᱯᱟᱫᱟ ᱨᱮᱞᱮ ᱮᱰᱢᱤᱴ ᱞᱮᱱᱟ᱾ ᱩᱱ ᱡᱚᱠᱷᱟᱜ ᱢᱟ ᱚᱱᱠᱟ ᱡᱚᱢ ᱠᱚᱦᱚᱸ ᱵᱟᱭ ᱪᱮᱫ ᱞᱮᱜᱼᱟᱭ ᱵᱷᱟᱹᱜᱤ ᱴᱷᱤᱠ᱾ ᱦᱮᱸ᱾ ᱟᱫᱚ ᱦᱚᱥᱯᱤᱴᱟᱞ ᱨᱮᱜᱮ ᱯᱩᱨᱟᱹ ᱥᱮᱞᱟᱭᱤᱱ ᱠᱚ ᱟᱠᱟ ᱟᱫᱮ ᱛᱟᱦᱮᱸᱜᱼᱟ᱾ ᱯᱩᱨᱟᱹᱭ ᱩᱥᱩᱫ ᱪᱟᱵᱟ ᱞᱮᱱᱟᱭ, ᱟᱹᱰᱤ ᱫᱩᱠ ᱵᱩᱡᱷᱟᱹᱜ ᱠᱟᱱ ᱛᱟᱦᱮᱸᱜᱼᱟ᱾ ᱚᱱᱟ ᱠᱷᱟᱹᱛᱤᱨ ᱚᱱᱟ ᱵᱷᱤᱰᱤᱭᱳ ᱦᱚᱸ ᱟᱲᱟᱜ ᱦᱩᱭ ᱞᱮᱱᱟ᱾ ᱟᱨ ᱵᱟᱨᱛᱷᱰᱮ ᱠᱚ ᱵᱟᱝ ᱢᱟᱱᱟᱣ ᱦᱩᱭ ᱞᱮᱱᱟ, ᱪᱮᱫᱟᱜ ᱥᱮ ᱦᱚᱥᱯᱤᱴᱟᱞ ᱨᱮᱞᱮ ᱛᱟᱦᱮᱸ ᱠᱟᱱᱟ᱾ ᱟᱹᱰᱤ ᱫᱩᱠ ᱵᱩᱡᱷᱟᱹᱜ᱾ ᱟᱫᱚ ᱚᱱᱟᱜᱮ ᱢᱚᱱᱮᱨᱮ ᱛᱟᱦᱮᱸ ᱠᱟᱱᱟ, ᱱᱤᱭᱟᱹ ᱫᱷᱟᱣ ᱦᱚᱸ ᱟᱡᱟᱜ ᱵᱟᱨᱛᱷᱰᱮ ᱛᱮ ᱪᱮᱛᱟ ᱦᱟᱸᱜ ᱚᱱᱠᱟ ᱜᱮ ᱨᱩᱣᱟᱹ ᱨᱟᱵᱟᱝ ᱦᱤᱡᱩᱜᱼᱟ, ᱟᱨᱦᱚᱸ ᱮᱴᱠᱮᱴᱚᱬᱮ, ᱟᱨᱦᱚᱸ ᱦᱚᱥᱯᱤᱴᱟᱞ ᱫᱟᱹᱲ ᱦᱩᱭ ᱟᱞᱮᱭᱟ᱾ ᱟᱫᱚ ᱠᱤᱪᱷᱩ ᱫᱤᱱ ᱞᱟᱦᱟᱨᱮ, 5 ᱫᱤᱱ ᱜᱟᱱ ᱞᱟᱦᱟᱨᱮ ᱨᱩᱣᱟᱹ ᱞᱮᱱᱟᱭ᱾ ᱟᱫᱚ ᱥᱚᱸᱜᱮ ᱥᱚᱸᱜᱮ ᱰᱟᱠᱛᱚᱨ ᱠᱷᱟᱱᱟ ᱤᱫᱤ ᱠᱟᱛᱮ ᱢᱮᱰᱤᱥᱤᱱ ᱠᱚ ᱟᱹᱜᱩ ᱦᱩᱭᱱᱟ᱾ ᱢᱮᱰᱤᱥᱤᱱᱮ ᱡᱚᱢᱮᱫ ᱛᱟᱦᱮᱸᱜ ᱟᱭ, ᱦᱚᱞᱟ ᱦᱚᱸᱭ ᱡᱚᱢ ᱠᱟᱜ ᱜᱮᱭᱟ᱾ ᱟᱫᱚ ᱢᱚᱴᱟᱢᱩᱴᱤ ᱨᱩᱣᱟᱹ ᱫᱚ ᱦᱟᱸᱜ ᱪᱟᱵᱟ ᱟᱠᱟᱱ ᱛᱟᱭᱟ, ᱯᱷᱩᱨᱛᱤ ᱨᱮ ᱢᱮᱱᱟᱭᱟ᱾ ᱢᱟᱫᱟ ᱠᱟᱹᱴᱤᱡ ᱢᱮᱱᱟᱜ ᱟᱠᱟᱫ ᱛᱟᱭᱟ᱾ ᱱᱟᱥᱮᱱᱟᱜ ᱢᱟᱫᱟ ᱢᱮᱱᱟᱜ ᱛᱟᱭᱟ᱾ ᱚᱱᱮ ᱡᱮ ᱥᱤᱨᱤᱭᱟᱥ ᱨᱩᱣᱟᱹ ᱚᱠᱟ, ᱚᱱᱠᱟ ᱫᱚ ᱵᱟᱹᱱᱩᱜ ᱠᱟᱜ ᱛᱟᱭᱟ᱾ ᱟᱫᱚ ᱱᱤᱭᱟᱹ ᱫᱷᱟᱣᱟᱜ ᱵᱟᱨᱛᱷᱰᱮ ᱫᱚ ᱴᱷᱤᱠ ᱜᱮᱭᱟᱭ᱾ ᱟᱨ ᱚᱱᱟ ᱠᱷᱟᱹᱛᱤᱨ ᱟᱹᱰᱤ ᱠᱩᱥᱤ ᱨᱟᱹᱥᱠᱟᱹ ᱨᱮ ᱥᱮᱛᱟᱜ ᱠᱷᱚᱱ ᱦᱟᱱᱛᱮ ᱱᱟᱛᱮ ᱟᱡ ᱛᱮᱜᱮ ᱫᱟᱹᱲ ᱵᱟᱲᱟᱭᱮᱫᱼᱟᱭ, ᱠᱷᱮᱲᱚ ᱵᱟᱲᱟᱭᱮᱫᱼᱟᱭ, ᱠᱩᱥᱤ ᱨᱮ ᱢᱮᱱᱟᱭᱟ, ᱵᱟᱲᱟᱭ ᱢᱟ ᱵᱟᱭ ᱵᱟᱲᱟᱭᱟ᱾ ᱚᱱᱟᱜᱮ ᱟᱫᱚ ᱥᱳᱥᱟᱞ ᱢᱤᱰᱤᱭᱟ ᱢᱟᱫᱽᱫᱷᱚᱢ ᱛᱮ ᱱᱤᱛᱚᱜ ᱰᱤᱠᱞᱮᱭᱟᱨ ᱦᱩᱭᱱᱟ, ᱛᱮᱦᱮᱧ ᱫᱚ ᱵᱤᱴᱤᱭᱟᱜ ᱡᱟᱱᱟᱢ ᱢᱟᱦᱟ ᱠᱟᱱᱟ᱾ ᱚᱱᱟ ᱠᱷᱟᱹᱛᱤᱨ ᱥᱟᱶᱨᱮ ᱠᱟᱹᱴᱤᱡ ᱥᱟᱱᱟᱢ ᱠᱚᱵᱚᱱ ᱢᱮᱱᱟ, ᱥᱟᱹᱜᱩᱱ ᱡᱟᱱᱟᱢ ᱢᱟᱦᱟ ᱵᱤᱴᱤ᱾ ᱥᱟᱹᱜᱩᱱ ᱡᱟᱱᱟᱢ ᱢᱟᱦᱟ᱾ ᱥᱟᱹᱜᱩᱱ ᱡᱟᱱᱟᱢ ᱢᱟᱦᱟ᱾ ᱵᱟᱭ ᱴᱷᱤᱠᱟᱹ ᱫᱟᱲᱮᱭᱟᱜ ᱠᱟᱱᱟᱭ᱾ ᱮᱠᱪᱩᱭᱮᱞᱤ ᱪᱮᱫ ᱦᱚᱸ ᱚᱱᱠᱟ ᱠᱚᱫᱚ ᱢᱟᱱᱟᱣ ᱠᱚᱫᱚ ᱟᱹᱣᱨᱤ ᱦᱩᱭᱩᱜᱼᱟ᱾ ᱥᱮᱛᱟᱜ ᱨᱮ ᱢᱟᱲᱟᱝ ᱵᱷᱤᱰᱤᱭᱳ ᱢᱟᱫᱽᱫᱷᱚᱢ ᱛᱮ ᱥᱟᱱᱟᱢ ᱠᱚᱞᱤᱧ ᱵᱟᱲᱟᱭ ᱦᱚᱪᱚᱭᱮᱫ ᱯᱮ ᱛᱟᱵᱚᱱᱟ, ᱵᱤᱴᱤᱭᱟᱜ ᱡᱟᱱᱟᱢ ᱢᱟᱦᱟ ᱠᱟᱱᱟ ᱛᱮᱦᱮᱧ ᱫᱚ᱾ ᱡᱮᱢᱚᱱ, ᱡᱮᱦᱮᱛᱩ ᱵᱤᱴᱤ ᱦᱚᱸᱯᱮ ᱧᱮᱞ ᱵᱟᱲᱟᱭ ᱠᱟᱱ ᱜᱮᱭᱟ, ᱟᱨ ᱟᱞᱮ ᱠᱚᱣᱟᱜ ᱡᱟᱱᱟᱢ ᱢᱟᱦᱟ ᱢᱟ, ᱚᱱᱟ ᱢᱟ ᱟᱞᱮ ᱢᱟ ᱦᱟᱸᱜ ᱟᱹᱰᱤ ᱨᱮᱸᱜᱮᱡ ᱱᱟᱪᱟᱨ ᱯᱷᱮᱢᱤᱞᱤ ᱨᱮᱱ ᱦᱚᱲ ᱠᱟᱱᱟᱞᱮ᱾ ᱟᱫᱚ ᱚᱱᱟ ᱠᱚᱢᱟ ᱵᱟᱵᱚᱱ ᱢᱟᱱᱟᱣ ᱜᱮᱭᱟ᱾ ᱡᱟᱦᱟᱸᱭ ᱠᱚ ᱠᱟᱹᱴᱤᱡ ᱠᱚ ᱢᱚᱰᱟᱨᱱ ᱧᱚᱜ ᱟᱠᱟᱱᱟ ᱟᱨ ᱵᱟᱝ ᱡᱟᱦᱟᱸᱭ ᱨᱮᱱ ᱟᱭᱳ ᱵᱟᱵᱟ ᱠᱚᱠᱚ ᱮᱡᱩᱠᱮᱴᱮᱰ ᱜᱮᱭᱟ, ᱡᱟᱦᱟᱸᱭ ᱰᱮᱴ ᱚᱯᱷ ᱵᱟᱨᱛᱷ ᱠᱚᱠᱚ ᱩᱭᱦᱟᱹᱨ ᱠᱟᱜᱼᱟ, ᱜᱤᱫᱽᱨᱟᱹ ᱰᱮᱴ ᱚᱯᱷ ᱵᱟᱨᱛᱷ ᱫᱚ ᱱᱚᱣᱟ ᱠᱟᱱᱟ, ᱡᱟᱱᱟᱢ ᱢᱟᱦᱟ ᱠᱚᱠᱚ ᱢᱟᱱᱟᱣ ᱟᱹᱜᱩ ᱠᱟᱜᱼᱟ, ᱩᱱᱠᱩ ᱜᱮᱠᱚ ᱢᱟᱱᱟᱣᱮᱫᱼᱟ᱾ ᱪᱮᱫᱟᱜ ᱥᱮ ᱤᱧᱟᱹᱜ ᱰᱮᱴ ᱚᱯᱷ ᱵᱟᱨᱛᱷ, ᱤᱧᱟᱹᱜ ᱡᱟᱱᱟᱢ ᱢᱟᱦᱟ ᱡᱩᱫᱤ ᱟᱭᱳ ᱛᱟᱠᱚ ᱵᱟᱵᱟ ᱛᱟᱠᱚ ᱠᱩᱞᱤ ᱦᱩᱭᱩᱜᱼᱟ, ᱩᱱᱠᱩ ᱠᱚ ᱞᱟᱹᱭᱟ ᱯᱷᱟᱹᱜᱩᱱ ᱵᱚᱸᱜᱟ ᱨᱮ, ᱛᱤᱥᱚᱜ ᱥᱚᱦᱨᱟᱭ ᱵᱚᱸᱜᱟ ᱨᱮᱢ ᱡᱟᱱᱟᱢ ᱞᱮᱱᱟ, ᱚᱱᱮ ᱚᱱᱠᱟ ᱴᱷᱤᱠᱟᱹᱱᱟ ᱜᱮ ᱵᱟᱹᱱᱩᱜᱼᱟ᱾ ᱟᱫᱚ ᱟᱱᱩᱢᱟᱱᱤᱠ ᱛᱮᱜᱮ ᱢᱤᱫᱴᱟᱝ ᱟᱫᱷᱟᱨ ᱠᱟᱨᱰ ᱠᱚᱨᱮ ᱰᱮᱴ ᱵᱟᱹᱭᱥᱟᱹᱣ ᱦᱩᱭ ᱟᱠᱟᱱᱟ, ᱚᱱᱟ ᱥᱠᱩᱞ ᱰᱮᱴ, ᱚᱱᱟ ᱫᱚ ᱨᱤᱭᱮᱞ ᱫᱚ ᱵᱟᱝ ᱠᱟᱱᱟ, ᱚᱱᱟ ᱫᱚ ᱯᱷᱮᱠ ᱠᱟᱱᱟ᱾ ᱛᱚ ᱚᱱᱮ ᱚᱱᱟ ᱠᱷᱟᱹᱛᱤᱨ ᱟᱞᱮᱭᱟᱜ ᱡᱟᱱᱟᱢ ᱢᱟᱦᱟ ᱠᱚᱫᱚ ᱵᱟᱝ ᱢᱟᱱᱟᱣ ᱦᱩᱭᱩᱜ ᱠᱟᱱᱟ, ᱠᱟᱨᱚᱱ ᱦᱩᱭᱩᱜ ᱠᱟᱱᱟ ᱚᱱᱟ ᱪᱮᱛᱟᱱ ᱨᱮ ᱯᱟᱹᱛᱭᱟᱹᱣ ᱵᱟᱹᱱᱩᱜᱼᱟ᱾ ᱢᱮᱱᱠᱷᱟᱱ ᱵᱤᱴᱤ ᱡᱟᱱᱟᱢ ᱮᱱᱟ, ᱚᱱᱟ ᱢᱟ ᱢᱮᱫ ᱛᱮ ᱧᱮᱞ ᱦᱩᱭᱱᱟ, ᱱᱚᱣᱟ ᱰᱮᱴ ᱨᱮ ᱡᱟᱱᱟᱢ ᱟᱠᱟᱱᱟᱭ, ᱱᱚᱣᱟ ᱰᱮᱴ ᱨᱮ, ᱚᱱᱟ ᱠᱷᱟᱹᱛᱤᱨ ᱡᱚᱛᱚ ᱜᱮᱵᱚ ᱩᱭᱦᱟᱹᱨ ᱫᱚᱦᱚ ᱠᱟᱜᱼᱟ ᱥᱮ᱾ ᱯᱟᱹᱛᱭᱟᱹᱣ ᱢᱮᱱᱟᱜᱼᱟ᱾ ᱚᱱᱮ ᱚᱱᱟ ᱠᱷᱟᱹᱛᱤᱨ ᱠᱟᱹᱴᱤᱡ ᱡᱟᱱᱟᱢ ᱢᱟᱦᱟ ᱠᱟᱹᱴᱤᱡ ᱞᱟᱹᱭ ᱦᱩᱭᱩᱜ ᱠᱟᱱᱟ, ᱢᱤᱫᱴᱟᱝ ᱥᱟᱹᱜᱩᱱ ᱡᱟᱱᱟᱢ ᱢᱟᱦᱟ ᱠᱟᱹᱴᱤᱡ ᱵᱤᱴᱤ ᱩᱭᱤᱥ ᱮᱢ ᱦᱩᱭᱩᱜ ᱠᱟᱱᱟ᱾ ᱟᱨ ᱨᱟᱹᱥᱠᱟᱹ ᱨᱚᱢᱚᱡᱽ ᱫᱚ ᱚᱱᱠᱟ ᱫᱚ ᱵᱟᱝᱟ, ᱵᱤᱴᱤ ᱢᱟ ᱦᱟᱸᱜ ᱦᱩᱰᱤᱧ ᱜᱮᱭᱟᱭ, ᱟᱫᱚ ᱠᱷᱟᱹᱞᱤ ᱦᱟᱸᱜ ᱡᱟᱦᱟᱱᱟᱜ ᱠᱚᱜᱮ ᱡᱚᱢᱟᱜ ᱠᱚ ᱦᱟᱸᱜ ᱠᱟᱹᱴᱤᱡ ᱞᱤᱧ ᱵᱮᱱᱟᱣ ᱧᱚᱜ ᱟᱭᱟ, ᱟᱨ ᱦᱟᱸᱜ ᱫᱚᱛᱚ ᱠᱚ ᱪᱮᱫ ᱠᱚ ᱦᱟᱸᱜ ᱠᱟᱹᱴᱤᱡ ᱥᱚᱯᱤᱝ ᱵᱟᱲᱟ ᱦᱩᱭᱩᱜᱼᱟ, ᱤᱱᱟᱹ ᱠᱚᱜᱮ ᱦᱟᱸᱜ, ᱡᱟᱹᱥᱛᱤ ᱢᱟᱨᱟᱝ ᱫᱷᱩᱢᱫᱷᱟᱢ ᱠᱚᱫᱚ ᱵᱟᱝᱟ᱾ ᱟᱨ ᱵᱤᱴᱤ ᱠᱟᱹᱴᱤᱡ ᱢᱟᱨᱟᱝ ᱵᱟᱲᱟ ᱞᱮᱱ ᱜᱮ, ᱛᱤᱱ ᱡᱚᱠᱷᱟᱡ ᱮ ᱴᱷᱤᱠᱟᱹᱭᱟ ᱡᱚᱠᱷᱚᱱ ᱤᱧᱟᱹᱜ ᱡᱟᱱᱟᱢ ᱢᱟᱦᱟ, ᱩᱱ ᱡᱚᱠᱷᱟᱡ ᱫᱚ ᱧᱮᱞ ᱦᱩᱭᱩᱜᱼᱟ ᱦᱟᱸᱜ ᱛᱟᱭᱚᱢ ᱵᱤᱫᱟᱹᱞ ᱠᱟᱛᱮ᱾ ᱱᱤᱛ ᱢᱟ ᱪᱮᱫ ᱦᱚᱸ ᱵᱟᱭ ᱴᱷᱤᱠᱟᱹᱭᱮᱫᱼᱟ, ᱟᱹᱰᱤ ᱜᱟᱱᱮ ᱚᱡᱽ ᱮᱫᱼᱟ᱾ ᱵᱤᱴᱤ, ᱡᱚᱛᱚ ᱦᱚᱲ ᱱᱚᱝᱠᱟ ᱟᱠᱚᱢ, ᱱᱚᱝᱠᱟ ᱟᱠᱚᱢ, ᱦᱟᱭ, ᱦᱟᱭ ᱞᱟᱹᱭ ᱟᱠᱚᱢ ᱥᱮ᱾ ᱦᱟᱭ, ᱱᱚᱝᱠᱟ ᱦᱟᱭ᱾ ᱞᱟᱸᱫᱟ ᱠᱚ᱾ Flying kiss. ᱟᱨ ᱢᱤᱫ ᱫᱷᱟᱣ᱾ ᱟᱨ ᱢᱤᱫ ᱫᱷᱟᱣ᱾ ᱠᱩᱥᱤ ᱨᱮ ᱛᱟᱦᱮᱱ ᱯᱮ, ᱚᱱᱠᱟ ᱢᱮᱛᱟ ᱠᱚᱢ, ᱦᱮᱸ? ᱠᱩᱥᱤ ᱨᱮ, ᱱᱚᱝᱠᱟ, ᱱᱚᱝᱠᱟᱭ ᱢᱮ᱾ ᱱᱚᱝᱠᱟ, ᱵᱮᱥᱴ ᱚᱯᱷ ᱞᱟᱠ᱾ ᱚᱠᱟ ᱞᱮᱠᱟ, ᱚᱠᱟ ᱥᱮᱱ? ᱦᱤᱥ, ᱵᱟᱝ ᱜᱟᱱᱚᱜ᱾ ᱱᱚᱝᱠᱟ, ᱱᱚᱝᱠᱟ ᱠᱟᱛᱮ, ᱱᱚᱝᱠᱟ ᱠᱟᱛᱮ, ᱱᱚᱝᱠᱟ᱾ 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 ᱮᱸᱜᱟ ᱠᱟᱹᱴᱩᱵ, ᱦᱚᱯᱚᱱ ᱦᱚᱯᱚᱱ ᱛᱤ ᱛᱟᱭ᱾ ᱮᱸᱜᱟ ᱠᱟᱹᱴᱩᱵ, ᱱᱚᱜᱼᱚ ᱱᱚᱝᱠᱟ᱾ ᱚᱱᱟᱜᱮ ᱚᱠᱟᱨᱮ ᱠᱩᱪᱩᱝ ᱛᱮ ᱵᱟᱭ ᱠᱩᱪᱩᱝ ᱛᱮ ᱵᱟᱭ ᱴᱷᱤᱠᱟᱹ᱾ ᱱᱚᱜᱼᱚ ᱱᱚᱝᱠᱟ, ᱦᱮᱸ, ᱮᱸᱜᱟ ᱠᱟᱹᱴᱩᱵ᱾ Best of luck. ᱦᱮᱸ, best of luck, ᱦᱮᱸ, ᱱᱚᱝᱠᱟ, ᱦᱮᱸ, ᱮᱸᱜᱟ ᱠᱟᱹᱴᱩᱵ᱾ ᱱᱚᱝᱠᱟ᱾ ᱱᱚᱜᱼᱚ ᱱᱚᱝᱠᱟ, ᱦᱮᱸ᱾ ᱦᱮᱸ, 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 ᱜᱟᱱ ᱟᱠᱟᱱᱟ, ᱜᱟᱱ ᱟᱠᱟᱱᱟ᱾ ᱜᱟᱱ ᱟᱠᱟᱱᱟ᱾ ᱛᱚ ᱴᱷᱤᱠ ᱜᱮᱭᱟ, ᱟᱨ ᱱᱚᱣᱟ ᱠᱟᱛᱷᱟ ᱞᱤᱧ ᱵᱟᱲᱟᱭ ᱦᱚᱪᱚ ᱠᱮᱫ ᱯᱮ ᱛᱟᱵᱚᱱᱟ᱾ ᱟᱨ ᱵᱤᱴᱤ ᱟᱹᱰᱤ ᱜᱟᱱᱮ ᱚᱡᱽ-ᱮᱜᱼᱟᱭ, ᱛᱚ ᱚᱱᱟ ᱠᱚᱨᱮᱱᱟᱜ ᱯᱷᱩᱴᱮᱡᱽ ᱠᱤᱪᱷᱩ ᱜᱟᱱ ᱵᱚᱱ ᱧᱮᱞ ᱫᱟᱲᱮᱭᱟᱜᱼᱟ, ᱠᱤᱪᱷᱩ ᱜᱟᱱ ᱯᱷᱩᱴᱮᱡᱽ ᱞᱤᱧ ᱩᱴᱷᱟᱹᱣ ᱫᱚᱦᱚ ᱞᱮᱫᱼᱟ᱾ ᱦᱳᱭ᱾ ᱟᱨ ᱵᱤᱴᱤᱭᱟᱜ ᱯᱷᱳᱴᱳ ᱦᱚᱸᱵᱚᱱ ᱧᱮᱞ ᱫᱟᱲᱮᱭᱟᱜᱼᱟ, ᱡᱟᱦᱟᱸ ᱯᱷᱳᱴᱳ ᱟᱡ ᱡᱟᱱᱟᱢ ᱡᱚᱠᱷᱟᱜᱟᱜ ᱯᱷᱳᱴᱳ, ᱟᱨ ᱤᱱᱟᱹ ᱯᱚᱨᱮ ᱠᱤᱪᱷᱩ ᱫᱤᱱ ᱯᱚᱨᱮ ᱦᱟᱸᱜ ᱛᱟᱵᱮᱨ ᱮᱱᱟᱭ, ᱤᱱᱟᱹ ᱯᱚᱨᱮ ᱦᱟᱸᱜ ᱛᱟᱯᱚᱨᱮ ᱛᱤᱸᱜᱩᱭᱮᱱᱟᱭ, ᱚᱱᱮ ᱚᱱᱟ ᱠᱚᱨᱮᱱᱟᱜ ᱫᱩᱲᱩᱵ ᱛᱤᱸᱜᱩ, ᱚᱱᱮ ᱚᱱᱟ ᱠᱚᱨᱮᱱᱟᱜ ᱯᱷᱳᱴᱳ ᱵᱚᱱ ᱧᱮᱞ ᱫᱟᱲᱮᱭᱟᱜᱼᱟ᱾ ᱟᱨ ᱦᱩᱭᱩᱜ ᱠᱟᱱᱟ ᱛᱮᱦᱮᱧ ᱥᱮᱛᱟᱜ ᱵᱮᱨᱮᱫ ᱛᱚᱨᱟ ᱪᱮᱫ ᱠᱚᱭ ᱪᱤᱠᱟᱹ ᱠᱟᱜᱼᱟᱭ, ᱚᱱᱟ ᱠᱚ ᱠᱤᱪᱷᱩ ᱜᱟᱱ ᱦᱟᱸᱜ ᱩᱴᱷᱟᱹᱣ ᱫᱚᱦᱚ ᱦᱩᱭ ᱟᱠᱟᱱᱟ, ᱚᱱᱟ ᱥᱟᱱᱟᱢ ᱞᱮᱠᱟᱱᱟᱜ ᱵᱚᱱ ᱧᱮᱞ ᱫᱟᱲᱮᱭᱟᱜᱼᱟ᱾ ᱟᱨ ᱴᱷᱤᱠ ᱜᱮᱭᱟ, ᱛᱚᱵᱮ ᱵᱤᱴᱤᱭᱟᱜ ᱠᱤᱪᱷᱩ ᱡᱷᱚᱞᱚᱠ ᱵᱚᱱ ᱧᱮᱞ ᱧᱚᱜ ᱞᱮᱜᱮ᱾ ᱟᱨ ᱱᱚᱜᱼᱚᱭ ᱵᱤᱴᱤ ᱯᱮ ᱧᱮᱞ ᱫᱟᱲᱮᱭᱟᱭ ᱠᱟᱱᱟ, ᱥᱮᱛᱟᱜ ᱨᱮ ᱵᱮᱨᱮᱫ ᱟᱠᱟᱱ ᱛᱮ ᱠᱷᱟᱹᱡᱟᱹᱲᱤ ᱠᱚ ᱡᱚᱛᱚᱭ ᱪᱷᱤᱛᱤ ᱵᱤᱛᱤ ᱪᱟᱵᱟ ᱠᱟᱜᱼᱟᱭ᱾ ᱱᱚᱜᱼᱚᱭ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱯᱩᱨᱟᱹ ᱜᱚᱴᱟᱭ ᱪᱷᱤᱛᱤ ᱵᱤᱛᱤ ᱪᱟᱵᱟ ᱠᱟᱜᱼᱟᱭ᱾ ᱱᱚᱜᱼᱚᱭ ᱡᱟᱦᱟᱸ ᱢᱟᱭ ᱡᱚᱢ ᱠᱮᱜᱼᱟᱭ, ᱟᱨᱦᱚᱸᱭ ᱪᱷᱤᱛᱤ ᱵᱤᱛᱤ ᱪᱟᱵᱟ ᱠᱟᱜᱼᱟᱭ᱾ ᱛᱚ ᱜᱟᱛᱮ ᱠᱚ, ᱧᱮᱞ ᱠᱮᱫ ᱛᱟᱵᱚᱱᱟᱯᱮ ᱵᱤᱴᱤ ᱚᱠᱟ ᱞᱮᱠᱟᱭ ᱠᱟᱹᱢᱤᱭᱮᱫᱟᱭ, ᱪᱮᱫ ᱠᱚᱭ ᱪᱤᱠᱟᱹᱭᱮᱫᱟᱭ, ᱯᱮᱲᱟ ᱦᱤᱨᱤ ᱞᱮ ᱪᱟᱞᱟᱣ ᱞᱮᱱᱟ, ᱚᱠᱟ ᱞᱮᱠᱟᱭ ᱜᱚᱰ ᱡᱚᱦᱟᱨ ᱟᱠᱚ ᱠᱟᱱᱟᱭ, ᱚᱠᱟ ᱞᱮᱠᱟ ᱟᱡ ᱜᱮ ᱫᱮᱵᱟ ᱥᱮᱵᱟᱭᱮᱫ ᱠᱚᱣᱟᱭ, ᱡᱷᱚᱛᱚᱱᱟᱜ ᱟᱡ ᱜᱮ, ᱡᱮᱢᱚᱱ ᱟᱡ ᱜᱮ ᱫᱟᱭᱤᱛᱛᱚ ᱠᱚ ᱮᱢ ᱠᱟᱣᱫᱮᱭᱟ, ᱚᱲᱟᱜ ᱡᱟᱠᱟᱛ ᱨᱮᱱᱟᱜ ᱫᱟᱭᱤᱛᱛᱚ᱾ ᱛᱚ ᱯᱮᱲᱟ ᱦᱤᱨᱤ ᱠᱚᱨᱮ ᱦᱚᱸ ᱟᱡ ᱜᱮ ᱦᱮᱰ, ᱚᱲᱟᱜ ᱨᱮᱦᱚᱸ ᱟᱡ ᱜᱮ ᱦᱮᱰ᱾ ᱛᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞ᱾ ᱛᱚ ᱟᱨ ᱢᱤᱫ ᱫᱷᱟᱣ ᱵᱤᱴᱤ, ᱡᱷᱚᱛᱚ ᱦᱚᱲ ᱢᱮᱥᱟ ᱠᱟᱛᱮ ᱵᱚᱱ ᱢᱮᱛᱟᱭᱟ ᱥᱟᱹᱜᱩᱱ ᱡᱟᱱᱟᱢ ᱢᱟᱦᱟ᱾ ᱛᱚ ᱴᱷᱤᱠ ᱜᱮᱭᱟ ᱛᱚᱵᱮ, ᱢᱟ ᱮᱱᱠᱷᱟᱱ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱦᱟᱱᱛᱮ ᱠᱚᱭᱚᱜ ᱠᱟᱛᱮ ᱡᱚᱦᱟᱨ ᱢᱮ᱾ ᱱᱚᱝᱠᱟ ᱡᱚᱦᱟᱨ᱾ ᱵᱟᱭ ᱵᱟᱭ᱾